ᱥᱟᱱᱟᱢ ᱠᱚ ᱛᱟᱞᱟᱨᱮ ᱡᱚᱦᱟᱨ᱾ ᱱᱚᱜᱼᱚᱭ ᱫᱩᱠ ᱟᱱᱟᱜ ᱠᱷᱚᱵᱚᱨ ᱡᱚᱛᱚ ᱦᱚᱲ ᱜᱮᱵᱚᱱ ᱵᱟᱲᱟᱭ ᱟᱠᱟᱫ ᱜᱮᱭᱟ ᱡᱮ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟᱹ ᱨᱮ ᱟᱹᱰᱤ ᱞᱮᱠᱟᱱᱟᱜ ᱟᱱᱟᱴ ᱟᱨ ᱮᱴᱠᱮᱴᱚᱬᱮ ᱛᱮ ᱱᱚᱰᱮᱱ ᱠᱚ ᱟᱹᱛᱩ ᱫᱤᱥᱚᱢ ᱦᱚᱲ ᱟᱠᱚᱣᱟᱜ ᱢᱟᱱᱮ ᱡᱤᱣᱤ ᱠᱚ ᱠᱷᱟᱸᱰᱟᱣᱮᱫᱼᱟ᱾ ᱢᱮᱱ ᱜᱟᱱᱚᱜᱼᱟ, ᱱᱚᱜᱼᱚᱭ ᱪᱟᱞᱟᱣᱮᱱ ᱡᱟᱦᱟᱸ ᱦᱚᱭ ᱫᱟᱜ ᱦᱩᱭᱱᱟ, ᱡᱟᱦᱟᱸ ᱫᱚ ᱱᱚᱣᱟ ᱵᱤᱥᱩᱭ ᱵᱞᱚᱠ ᱵᱷᱤᱛᱤᱨ ᱨᱮ ᱠᱷᱚᱲᱚᱢᱵᱮᱲᱟ ᱯᱚᱧᱪᱟᱭᱮᱛ ᱨᱮ ᱢᱮᱱᱟᱜ ᱟᱠᱟᱫ ᱠᱮᱥᱚᱨ ᱜᱟᱹᱰᱭᱟᱹ ᱟᱨ ᱚᱱᱟ ᱟᱲᱮ ᱯᱟᱥᱮ ᱨᱮ ᱟᱹᱰᱤ ᱟᱭᱢᱟ ᱡᱟᱦᱟᱸ ᱢᱚᱬᱮ ᱛᱩᱨᱩᱭ ᱜᱚᱴᱟᱝ ᱟᱹᱛᱩ ᱨᱮ ᱛᱮᱦᱮᱧ 5 ᱠᱤᱞᱳ ᱞᱮᱠᱟᱱᱟᱜ ᱟᱨᱮᱞ ᱛᱮᱦᱮᱧ ᱧᱩᱨ ᱟᱠᱟᱱᱟ᱾ ᱟᱨ ᱡᱟᱦᱟᱸ ᱫᱟᱨᱟᱭ ᱛᱮ ᱦᱚᱲ ᱦᱚᱯᱚᱱ ᱠᱚ ᱟᱹᱰᱤ ᱠᱚ ᱟᱱᱟᱴ ᱮᱴᱠᱮᱴᱚᱬᱮ ᱥᱟᱢᱱᱟ ᱟᱠᱟᱫ ᱠᱚᱣᱟ᱾ ᱟᱹᱰᱤ ᱜᱟᱱ ᱟᱫᱚᱢ ᱫᱚ ᱨᱟᱭᱨᱚᱝᱯᱩᱨ ᱢᱮᱰᱤᱠᱮᱞ, ᱟᱫᱚᱢ ᱵᱤᱥᱩᱭ ᱢᱮᱰᱤᱠᱮᱞ, ᱟᱨ ᱡᱟᱦᱟᱸᱭ ᱠᱚ ᱡᱟᱹᱥᱛᱤ ᱠᱚ ᱜᱩᱨᱩᱛᱚᱨᱚ ᱟᱠᱟᱱᱟ ᱩᱱᱠᱩ ᱫᱚ ᱛᱮᱦᱮᱧ ᱵᱟᱨᱤᱯᱚᱫᱟ ᱢᱮᱰᱤᱠᱮᱞ ᱠᱚ ᱨᱮᱯᱷᱟᱨ ᱟᱠᱟᱫ ᱠᱚᱣᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱡᱟᱦᱟᱸ ᱥᱤᱢ, ᱥᱩᱠᱨᱤ, ᱢᱮᱨᱚᱢ, ᱵᱷᱤᱰᱤ ᱮᱢᱟᱱ ᱛᱮᱢᱟᱱ ᱠᱚ, ᱱᱩᱠᱩ ᱠᱚ ᱟᱹᱰᱤ ᱦᱟᱨᱠᱮᱛ ᱛᱮ ᱛᱮᱦᱮᱧ ᱡᱤᱣᱤ ᱠᱚ ᱠᱷᱟᱸᱰᱟᱣᱮᱫᱼᱟ᱾ ᱟᱨ ᱢᱟᱹᱱᱢᱤ ᱦᱚᱸ, ᱪᱮᱫᱟᱜ ᱥᱮ ᱫᱟᱨᱮ ᱨᱮᱱᱟᱜ ᱡᱟᱦᱟᱸ ᱜᱮ ᱥᱟᱦᱟᱱ ᱥᱟᱠᱟᱢ ᱟᱨ ᱵᱟᱝᱢᱟ ᱦᱟᱹᱨᱭᱟᱹᱲ ᱡᱤᱱᱤᱥ, ᱱᱚᱣᱟ ᱠᱚᱦᱚᱸ, ᱱᱚᱣᱟ ᱮᱢᱟᱱ ᱛᱮᱢᱟᱱ ᱡᱟᱦᱟᱸ ᱤᱭᱟᱹᱛᱮ ᱡᱚᱛᱚ ᱚᱱᱟ ᱫᱟᱜ ᱛᱮ ᱵᱟᱝᱢᱟ ᱟᱨᱮᱞ ᱛᱮ ᱡᱚᱛᱚ ᱜᱚᱡ ᱪᱟᱵᱟ ᱟᱠᱟᱱᱟ ᱟᱨ ᱵᱟᱝᱢᱟ ᱧᱩᱨ ᱯᱷᱩᱨᱪᱟᱹ ᱟᱠᱟᱱᱟ᱾ ᱢᱮᱨᱚᱢ ᱠᱚᱦᱚᱸ ᱡᱚᱢ ᱧᱩ ᱨᱮᱱᱟᱜ ᱦᱚᱸ ᱟᱹᱰᱤ ᱠᱚ ᱢᱩᱥᱠᱤᱞ ᱟᱠᱟᱱᱟ, ᱢᱮᱨᱚᱢ ᱰᱟᱹᱝᱨᱤ ᱠᱚ᱾ ᱱᱚᱣᱟ ᱠᱚ ᱤᱫᱤ ᱠᱟᱛᱮ ᱱᱚᱰᱮ ᱵᱟᱹᱲᱛᱤ ᱵᱚᱱ ᱵᱟᱰᱟᱭᱟ ᱱᱚᱣᱟ ᱟᱹᱛᱩ ᱨᱮᱱ ᱦᱚᱲ ᱡᱟᱦᱟᱸᱭ ᱠᱚ ᱮᱠᱪᱩᱭᱮᱞᱤ ᱚᱥᱩᱵᱤᱫᱷᱟ ᱠᱚ ᱥᱟᱢᱱᱟ ᱟᱠᱟᱫ, ᱪᱮᱫ ᱞᱮᱠᱟ ᱦᱚᱭ ᱫᱟᱜ ᱦᱮᱡ ᱮᱱᱟ, ᱚᱠᱟ ᱞᱮᱠᱟ ᱟᱨᱮᱞ ᱛᱮ ᱚᱲᱟᱜ ᱫᱩᱣᱟᱹᱨ ᱡᱟᱦᱟᱸ ᱥᱟᱛᱮ ᱥᱟᱹᱲᱤᱢ ᱥᱟᱱᱟᱢ ᱩᱡᱟᱹᱲ ᱪᱟᱵᱟᱭᱮᱱᱟ, ᱟᱨ ᱥᱚᱨᱠᱟᱨ ᱯᱟᱦᱴᱟ ᱥᱮᱱ ᱠᱚ ᱪᱮᱫ ᱥᱩᱵᱤᱫᱷᱟ ᱠᱚᱠᱚ ᱧᱟᱢ ᱟᱠᱟᱫ, ᱵᱟᱠᱚ ᱧᱟᱢ ᱟᱠᱟᱫ᱾ ᱢᱮᱱᱠᱷᱟᱱ ᱥᱮᱪᱪᱷᱟᱥᱮᱵᱤ ᱥᱚᱝᱜᱚᱴᱷᱚᱱ ᱡᱟᱦᱟᱸ ᱫᱚ ᱵᱟᱵᱚ ᱡᱚᱲᱟ ᱵᱚᱱ ᱢᱮᱱ ᱦᱚᱪᱚᱭᱮᱫᱼᱟ, ᱚᱸᱰᱮᱱ ᱠᱚ ᱛᱤᱱᱟᱹᱜ ᱜᱟᱱ ᱠᱟᱹᱢᱤᱭᱟᱹ ᱠᱚ ᱱᱚᱰᱮ ᱩᱱᱠᱩ ᱠᱞᱟᱵᱽ ᱠᱚᱲᱟ ᱠᱚ ᱦᱮᱡ ᱥᱮᱴᱮᱨ ᱟᱠᱟᱱᱟ ᱟᱨ ᱩᱱᱠᱩ ᱛᱮᱦᱮᱧ ᱟᱠᱚᱣᱟᱜ ᱱᱤᱡᱮᱨ ᱩᱫᱽᱭᱚᱢ ᱛᱮ ᱱᱚᱰᱮ ᱡᱟᱦᱟᱸ ᱚᱲᱟᱜ ᱨᱟᱹᱯᱩᱫ ᱟᱠᱟᱱᱟ, ᱩᱱᱠᱩᱣᱟᱜ ᱴᱟᱭᱤᱞᱥ ᱧᱩᱨ ᱟᱠᱟᱱᱟ, ᱚᱱᱟ ᱠᱚ ᱱᱩᱠᱩ ᱟᱠᱚ ᱱᱤᱡᱮᱨ ᱩᱫᱽᱭᱚᱢ ᱛᱮ ᱱᱚᱣᱟ ᱠᱚ ᱥᱟᱯᱷᱟ ᱥᱩᱛᱨᱟᱹ ᱠᱟᱹᱢᱤ ᱨᱮᱠᱚ ᱜᱚᱲᱚ ᱟᱠᱚ ᱠᱟᱱᱟ᱾ ᱟᱨ ᱱᱚᱣᱟ ᱠᱚ ᱤᱫᱤ ᱠᱟᱛᱮ ᱡᱟᱦᱟᱸ ᱟᱯᱮ ᱪᱤᱛᱨᱚ ᱯᱮ ᱧᱮᱞ ᱛᱤᱭᱳᱜ ᱫᱟᱲᱮᱭᱟᱜ ᱠᱟᱱᱟ, ᱱᱩᱠᱩ ᱩᱱᱠᱩ ᱵᱟᱵᱚ ᱡᱚᱲᱟ ᱨᱮᱱ ᱠᱟᱱᱟ ᱠᱚ᱾ ᱟᱨ ᱱᱤᱛᱚᱜ ᱱᱚᱰᱮᱱ ᱠᱚ ᱦᱚᱲ ᱠᱚ ᱥᱟᱞᱟᱜ ᱟᱵᱚ ᱵᱚᱱ ᱧᱟᱯᱟᱢᱟ, ᱡᱟᱦᱟᱸᱭ ᱠᱚ ᱩᱱᱠᱩ ᱡᱮ ᱚᱠᱟ ᱞᱮᱠᱟ ᱚᱥᱩᱵᱤᱫᱷᱟ ᱩᱱ ᱡᱚᱦᱚᱜ ᱠᱚ ᱧᱟᱯᱟᱢ ᱟᱠᱟᱫᱼᱟ᱾ ᱡᱚᱦᱟᱨ ᱜᱮ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱪᱤᱛᱟᱹ ᱦᱟᱸᱥᱫᱟ᱾ ᱟᱨ ᱱᱚᱰᱮ ᱪᱮᱫ ᱞᱮᱠᱟ ᱚᱥᱩᱵᱤᱫᱷᱟ ᱦᱩᱭᱮᱱ ᱛᱟᱯᱮᱭᱟ ᱟᱯᱮᱭᱟᱜ? ᱢᱟᱱᱮ ᱚᱠᱟ ᱞᱮᱠᱟ ᱟᱱᱟᱴ ᱮᱴᱠᱮᱴᱚᱬᱮ ᱯᱮ ᱥᱟᱢᱱᱟ ᱠᱮᱜᱼᱟ ᱛᱮᱦᱮᱧ? ᱥᱩᱵᱤᱫᱷᱟ ᱱᱚᱝᱠᱟ ᱦᱩᱭᱱᱟ, ᱢᱟᱱᱮ ᱤᱱᱟᱹ ᱦᱤᱞᱳᱜ ᱫᱚ ᱪᱟᱸᱫᱚ ᱦᱟᱹᱥᱩᱨ ᱥᱟᱶᱛᱮ ᱫᱟᱜ ᱨᱤᱢᱤᱞ ᱢᱟᱲᱟᱝ ᱠᱷᱚᱱ ᱜᱮ ᱜᱷᱟᱲ ᱜᱷᱩᱲ ᱮᱜᱼᱟᱭ᱾ ᱡᱮᱛᱮ ᱵᱮᱲᱮ ᱟᱹᱭᱩᱵ ᱤᱫᱤ ᱧᱩᱛ ᱤᱫᱤ ᱠᱟᱱᱟ, ᱛᱟᱹᱦᱩᱸ ᱨᱤᱢᱤᱞ ᱠᱚᱭ ᱨᱟᱠᱟᱵ ᱠᱮᱜᱼᱟ, ᱜᱷᱟᱲ ᱜᱷᱩᱲ ᱦᱩᱰᱩᱨ ᱵᱤᱡᱽᱞᱤ ᱥᱮᱴᱮᱨ ᱮᱱᱟ᱾ ᱛᱟᱨᱯᱚᱨᱮ ᱤᱧ ᱫᱚ ᱫᱟᱠᱟ ᱩᱛᱩ ᱤᱥᱤᱱ ᱠᱟᱛᱮᱧ ᱱᱚᱝᱠᱟᱭᱮᱜᱼᱟ᱾ ᱫᱟᱠᱟ ᱠᱚ ᱤᱥᱤᱱ ᱵᱟᱲᱟ ᱠᱟᱛᱮ ᱜᱤᱫᱽᱨᱟᱹ ᱠᱚ ᱢᱮᱱᱟᱜ ᱠᱚᱣᱟ, ᱮᱱᱠᱷᱟᱱ ᱤᱧ ᱜᱮ ᱱᱟᱦᱟᱜ ᱢᱟᱨᱟᱝ ᱦᱚᱲ, ᱟᱭᱳ ᱦᱚᱸ ᱵᱟᱭ ᱛᱟᱦᱮᱸ ᱠᱟᱱᱟ, ᱯᱮᱲᱟ ᱚᱲᱟᱜ ᱮ ᱪᱟᱞᱟᱣᱟ᱾ ᱮᱱᱠᱷᱟᱱ ᱤᱧ ᱜᱤᱧ ᱦᱚᱦᱚ ᱥᱟᱢᱴᱟᱣ ᱠᱮᱫ ᱠᱚᱣᱟ, ᱢᱮᱛᱟ ᱠᱚᱣᱟᱹᱧ, "ᱫᱟᱠᱟ ᱠᱚᱵᱚ ᱡᱚᱢᱟ, ᱠᱚᱨᱮᱲ ᱠᱚ ᱱᱟᱦᱟᱜ ᱪᱟᱞᱟᱜᱼᱟ, ᱵᱟᱭ ᱛᱟᱦᱮᱱᱟ", ᱚᱱᱠᱟᱭᱮᱜᱼᱟᱹᱧ᱾ ᱡᱚᱢ ᱵᱟᱲᱟ ᱠᱟᱛᱮᱱ ᱟᱨ ᱜᱤᱛᱤᱡ ᱡᱚᱝ ᱟᱵᱚ᱾ ᱛᱟᱨᱯᱚᱨᱮ ᱡᱚᱢ ᱵᱟᱲᱟ ᱠᱮᱫ ᱞᱮ, ᱛᱟᱭᱚᱢ ᱦᱚᱭ ᱫᱟᱜ ᱦᱮᱡ ᱮᱱᱟ᱾ ᱟᱨ ᱩᱱᱫᱤᱱ ᱢᱟ ᱩᱱᱟᱹᱜ ᱢᱟᱨᱟᱝ ᱦᱚᱭ ᱫᱟᱜ ᱢᱟ ᱵᱟᱭ ᱦᱮᱡ ᱟᱠᱟᱱᱟ, ᱟᱨ ᱪᱮᱫ ᱞᱮᱠᱟᱨᱮᱢ ᱴᱷᱤᱠᱟᱹ ᱫᱟᱲᱮᱭᱟᱜᱼᱟ ᱯᱟᱠᱟ ᱚᱲᱟᱜ ᱠᱚᱵᱚ ᱥᱮᱱᱚᱜᱼᱟ ᱢᱮᱱᱛᱮ ᱫᱚ? ᱡᱮᱛᱮ ᱵᱮᱲᱮ ᱫᱟᱜ ᱦᱮᱡ ᱮᱱᱟ, ᱛᱟᱭᱚᱢ ᱢᱟ ᱜᱷᱟᱲ ᱜᱷᱩᱲ ᱠᱮᱜᱼᱟ, ᱛᱟᱭᱚᱢ ᱫᱚ ᱚᱱᱠᱟ ᱜᱮ ᱫᱟᱜ ᱮ ᱧᱩᱨ ᱠᱮᱫ, ᱡᱮᱛᱮ ᱵᱮᱲᱮ ᱯᱷᱟᱥᱴ ᱟᱨᱮᱞ ᱮ ᱧᱩᱨ ᱠᱮᱜᱼᱟ, ᱛᱟᱨᱯᱚᱨᱮ ᱟᱨᱮᱞ ᱮ ᱧᱩᱨ ᱠᱮᱫ ᱠᱷᱟᱱ ᱚᱱᱟ ᱴᱟᱭᱤᱞ ᱨᱮ ᱧᱩᱨ ᱮᱱ ᱠᱷᱟᱱ ᱢᱟ ᱚᱛ ᱨᱮᱢᱟ ᱛᱟᱵ ᱩᱛᱟᱹᱨ ᱮᱱ ᱜᱮᱭᱟ᱾ ᱤᱱᱟᱹᱜ ᱛᱮᱜᱮ ᱠᱤᱱ ᱠᱚ ᱫᱟᱹᱲ ᱥᱮᱱ ᱮᱱᱟ, ᱢᱮᱱᱟ ᱠᱚ, "ᱥᱤᱞᱯᱤᱧ ᱡᱷᱤᱡ ᱯᱮ, ᱥᱤᱞᱯᱤᱧ ᱡᱷᱤᱡ ᱯᱮ, ᱤᱧ ᱢᱟ ᱦᱚᱭ ᱦᱤᱡᱩᱜ ᱠᱟᱱᱟ᱾" ᱮᱱᱠᱷᱟᱱ ᱢᱮᱱᱮᱧ, "ᱩᱱᱟᱹᱜ ᱦᱚᱭ ᱫᱟᱜ ᱢᱟ ᱵᱟᱝ ᱫᱚ ᱦᱚᱭᱮᱜᱼᱟᱭ, ᱯᱟᱴᱮᱫ ᱠᱟᱜᱼᱟ ᱵᱚ", ᱜᱤᱫᱽᱨᱟᱹ ᱠᱚᱧ ᱢᱮᱛᱟ ᱠᱚ ᱠᱟᱱᱟ᱾ ᱛᱟᱭᱚᱢ ᱡᱮᱛᱮ ᱵᱮᱲᱮ ᱟᱞᱮ ᱨᱮᱱ ᱚᱲᱟᱜ ᱦᱚᱲ ᱠᱚᱠᱚ ᱦᱚᱦᱚ ᱠᱟᱜᱼᱟ, ᱡᱷᱤᱡ ᱟᱫ ᱠᱚᱣᱟᱹᱧ, ᱟᱫᱚᱧ ᱢᱮᱛᱟ ᱠᱚ ᱠᱟᱱᱟ, "ᱟᱯᱮ ᱫᱚ", ᱢᱮᱛᱟᱭ ᱠᱟᱹᱱᱟᱹᱧ ᱟᱡ ᱠᱟᱹᱠᱤ, "ᱜᱤᱫᱽᱨᱟᱹ ᱠᱚᱫᱚ ᱦᱟᱹᱢᱵᱩᱫ ᱠᱚᱢ ᱟᱨ ᱤᱧ ᱫᱚ ᱱᱟᱦᱟᱜ ᱤᱧ ᱧᱮᱞᱮᱜᱼᱟ ᱦᱚᱭ ᱫᱟᱜ ᱚᱠᱟ ᱥᱮᱱ ᱠᱷᱚᱱ ᱦᱤᱡᱩᱜ ᱠᱟᱱᱟ᱾" ᱢᱟᱱᱮ ᱦᱩ ᱦᱩ ᱦᱟᱱᱛᱮ ᱪᱟᱸᱫᱚ ᱦᱟᱹᱥᱩᱨ ᱥᱮᱱ ᱠᱷᱚᱱ ᱦᱮᱡ ᱮᱱᱟ ᱦᱚᱭ ᱫᱟᱜ ᱫᱚ᱾ ᱛᱟᱭᱚᱢ ᱢᱟᱱᱮ ᱡᱮᱛᱮ ᱵᱮᱲᱮ ᱫᱟᱜ ᱮ ᱛᱷᱤᱨ ᱠᱮᱜᱼᱟ, ᱩᱱ ᱡᱚᱦᱚᱜ ᱞᱮ ᱧᱮᱞ ᱠᱮᱜᱼᱟ, ᱚᱱᱟ ᱡᱷᱚᱨᱠᱟ ᱠᱷᱚᱱᱤᱧ ᱠᱚᱭᱚᱜ ᱠᱮᱜᱼᱟ, ᱚᱲᱟᱜ ᱠᱚ ᱡᱚᱛᱚ ᱨᱟᱹᱯᱩᱫ ᱪᱟᱵᱟᱭᱮᱱᱟ ᱟᱨ ᱫᱤᱥᱚᱢ ᱠᱚ ᱫᱷᱩ, ᱢᱟᱱᱮ ᱚᱛ ᱨᱮᱜᱮ ᱟᱨᱮᱞ ᱜᱮ ᱵᱟᱭ ᱥᱟᱦᱚᱵ ᱠᱟᱱ ᱞᱮᱠᱟ ᱫᱤᱥᱚᱢ ᱧᱮᱞ ᱮᱱᱟ᱾ ᱛᱟᱭᱚᱢ ᱚᱲᱟᱜ ᱡᱮᱛᱮ ᱵᱮᱲᱮ ᱫᱟᱜ ᱮ ᱛᱷᱤᱨ ᱠᱮᱜᱼᱟ, ᱞᱮ ᱧᱮᱞ ᱠᱮᱜᱼᱟ ᱟᱨᱮᱞ ᱠᱚ ᱩᱱᱟᱹᱜ, ᱛᱟᱨᱯᱚᱨᱮᱧ ᱢᱮᱛᱟ ᱠᱤᱱᱟ, "ᱟᱯᱮ ᱫᱚ ᱚᱲᱟᱜ ᱨᱮ ᱛᱟᱦᱮᱱ ᱯᱮ, ᱦᱟᱯᱮ ᱥᱮ ᱤᱧ ᱫᱩᱧ ᱚᱰᱚᱠᱚᱜᱼᱟ, ᱚᱠᱚᱭ ᱠᱚ ᱪᱮᱫ ᱠᱚᱨᱮ ᱠᱚ ᱵᱟᱡᱟᱣᱮᱱᱟ ᱟᱨ ᱚᱠᱟ ᱠᱚᱨᱮ ᱠᱚ ᱛᱟᱦᱮᱸᱭᱮᱱᱟ", ᱚᱱᱠᱟᱭᱮᱫᱟᱹᱧ᱾ ᱛᱟᱭᱚᱢ ᱧᱮᱞ ᱵᱟᱲᱟ ᱠᱮᱫ ᱠᱚᱣᱟ, ᱠᱮᱫ ᱠᱚᱣᱟᱞᱮ, ᱟᱫᱚᱢ ᱢᱟ ᱞᱩᱜᱽᱲᱤ ᱞᱟᱯᱚ ᱡᱚᱛᱚᱣᱟᱜ ᱯᱚᱞᱚᱝ ᱠᱚ ᱞᱟᱛᱟᱨ ᱠᱚᱨᱮ ᱠᱚ ᱛᱟᱦᱮᱸᱭᱮᱱᱟ, ᱚᱠᱟ ᱥᱤᱞᱯᱤᱧ ᱫᱟᱱᱟᱝ ᱠᱚᱪᱟ ᱠᱚᱨᱮ ᱠᱚ ᱛᱟᱦᱮᱸᱭᱮᱱᱟ᱾ ᱛᱟᱭᱚᱢ ᱫᱚ ᱩᱱᱠᱩ ᱜᱮ ᱢᱟᱨᱟᱝ ᱠᱟᱛᱷᱟ ᱞᱮ ᱵᱟᱧᱪᱟᱣᱮᱱᱟ ᱤᱱᱟᱹᱜᱮ᱾ ᱟᱨ ᱟᱞᱮᱭᱟᱜ ᱫᱟᱭᱟ ᱧᱮᱞ ᱠᱚᱛᱮ ᱱᱩᱠᱩ ᱦᱚᱲ ᱠᱚ ᱟᱞᱮ ᱚᱲᱟᱜ ᱦᱚᱲ ᱦᱤᱥᱟᱹᱵ ᱟᱞᱮᱭᱟᱜ ᱫᱟᱭᱟ ᱠᱚ ᱧᱮᱞ ᱠᱟᱛᱮ ᱱᱚᱣᱟ ᱠᱷᱟᱯᱨᱟ ᱠᱚ ᱴᱟᱹᱞᱤ ᱠᱚ ᱨᱟᱹᱯᱩᱫ ᱟᱠᱟᱱᱟ, ᱱᱚᱣᱟ ᱦᱟᱹᱨ ᱞᱟᱹᱜᱤᱫ ᱦᱚᱲ ᱠᱚᱠᱚ ᱦᱮᱡ ᱟᱠᱟᱱᱟ ᱛᱮᱦᱮᱧ ᱫᱚ᱾ ᱟᱨ ᱥᱚᱨᱠᱟᱨ ᱢᱟ ᱱᱟᱦᱟᱜ ᱢᱮᱱ ᱟᱠᱟᱫ ᱞᱮ ᱢᱤᱫ ᱦᱟᱴ ᱵᱷᱤᱛᱨᱤ ᱨᱮ ᱟᱯᱮᱭᱟᱜ ᱫᱟᱠᱟ ᱴᱩᱠᱩᱡ, ᱩᱛᱩ ᱪᱮᱞᱟᱝ ᱟᱨ ᱞᱩᱜᱽᱲᱤ ᱞᱟᱯᱚ ᱠᱤᱨᱤᱧ ᱞᱟᱹᱜᱤᱫ ᱟᱨ ᱚᱲᱟᱜ ᱞᱟᱹᱜᱤᱫ ᱯᱩᱭᱥᱟᱹᱧ ᱵᱷᱮᱡᱟ ᱟᱯᱮᱭᱟ ᱟᱯᱮᱭᱟᱜ ᱮᱠᱟᱣᱩᱱᱴ ᱨᱮ᱾ ᱟᱫᱚ ᱱᱤᱛᱚᱜ ᱦᱟᱹᱨᱤᱡ ᱨᱮ ᱦᱚᱸ ᱱᱟᱦᱟᱜ ᱯᱷᱳᱱ ᱨᱮ ᱢᱮᱥᱮᱡᱽ ᱫᱚ ᱟᱹᱣᱨᱤ ᱦᱤᱡᱩᱜᱼᱟ, ᱢᱟᱱᱮ ᱯᱩᱭᱥᱟᱹ ᱦᱮᱡ ᱮᱱᱟ ᱥᱮ ᱵᱟᱭ ᱦᱮᱡ ᱮᱱᱟ ᱟᱹᱣᱨᱤ ᱞᱮ ᱵᱟᱲᱟᱭ ᱫᱟᱲᱮᱭᱟᱜᱼᱟ᱾ ᱟᱨ ᱟᱞᱮ ᱫᱚ ᱱᱟᱦᱟᱜ ᱛᱮᱦᱮᱧ ᱦᱟᱹᱨᱤᱡ ᱨᱮᱦᱚᱸ ᱱᱟᱦᱟᱜ ᱪᱩᱞᱦᱟᱹ ᱨᱮ ᱥᱮᱸᱜᱮᱞ ᱦᱚᱸ ᱵᱟᱭ ᱡᱩᱞᱩᱜ ᱠᱟᱱᱟ ᱥᱮ ᱫᱟᱠᱟ ᱦᱚᱸ ᱵᱟᱞᱮ ᱪᱚᱸᱫᱟ ᱟᱠᱟᱫᱼᱟ᱾ ᱡᱟᱦᱟᱸ ᱟᱞᱮᱭᱟᱜ ᱫᱟᱭᱟ ᱧᱮᱞ ᱠᱚᱛᱮ ᱠᱚ ᱟᱹᱜᱩᱣᱟᱞᱮ ᱠᱟᱱᱟ, ᱡᱟᱦᱟᱸ ᱠᱚᱨᱮᱱ ᱱᱚᱣᱟ ᱢᱟᱱᱮ ᱤᱭᱟᱹ᱾ ᱟᱨ ᱥᱚᱨᱠᱟᱨ ᱡᱮ ᱱᱚᱣᱟᱭ ᱢᱮᱱᱮᱜᱼᱟ, 48 ᱜᱷᱚᱱᱴᱟ ᱵᱷᱤᱛᱤᱨ ᱨᱮ ᱟᱯᱮ ᱛᱟᱦᱮᱱ ᱞᱟᱹᱜᱤᱫ ᱚᱲᱟᱜ ᱫᱩᱣᱟᱹᱨ ᱩᱱᱤ ᱵᱮᱱᱟᱣ ᱞᱟᱹᱜᱤᱫ ᱮ ᱵᱮᱵᱚᱥᱛᱷᱟᱭᱟ, ᱱᱚᱣᱟ ᱤᱫᱤ ᱠᱟᱛᱮ ᱪᱮᱫ ᱠᱷᱚᱵᱚᱨ ᱠᱚᱯᱮ ᱧᱟᱢ ᱟᱠᱟᱫ ᱪᱮ ᱵᱟᱝ? ᱚᱱᱟ ᱠᱷᱚᱵᱚᱨ ᱠᱚᱢᱟ ᱟᱹᱣᱨᱤ ᱞᱮ ᱧᱟᱢᱟ᱾ ᱱᱚᱝᱠᱟ ᱠᱷᱟᱹᱞᱤ ᱡᱚᱢ ᱠᱚᱜᱮ ᱥᱚᱨᱠᱟᱨ ᱯᱟᱥᱴᱟ ᱠᱷᱚᱱ ᱢᱟ ᱚᱱᱠᱟ ᱢᱟ ᱵᱟᱝ, ᱟᱞᱮᱭᱟᱜ ᱫᱟᱭᱟ ᱧᱮᱞ ᱠᱟᱛᱮ ᱡᱟᱦᱟᱸ ᱱᱤᱭᱩᱡᱽ ᱨᱮᱠᱚ ᱧᱮᱞ ᱞᱮᱫᱟ ᱫᱤᱥᱚᱢ ᱨᱮᱱ ᱦᱚᱲ ᱠᱚ, ᱩᱱᱠᱩ ᱠᱚ ᱟᱞᱮ ᱫᱟᱭᱟ ᱧᱮᱞ ᱛᱮ ᱥᱮᱛᱟᱜ ᱠᱷᱚᱱ ᱡᱚᱢᱟᱜ ᱠᱚᱠᱚ ᱟᱹᱜᱩᱣᱟᱞᱮ ᱠᱟᱱᱟ᱾ ᱟᱨ ᱥᱚᱨᱠᱟᱨ ᱢᱟ ᱱᱟᱦᱟᱜ ᱚᱱᱠᱟ ᱢᱟ ᱟᱹᱣᱨᱤ ᱮᱢᱟᱞᱮ, ᱦᱚᱞᱟ ᱞᱩᱜᱽᱲᱤ ᱮᱢ ᱟᱠᱟᱫ ᱞᱮ ᱟᱨ ᱚᱱᱠᱟ ᱢᱟ ᱱᱟᱦᱟᱜ ᱪᱮᱫ ᱦᱚᱸ ᱵᱟᱝ ᱜᱮ᱾ ᱟᱨ ᱛᱮᱦᱮᱧ ᱦᱟᱹᱨᱤᱡ ᱛᱮ ᱦᱚᱸ ᱱᱟᱦᱟᱜ ᱟᱹᱣᱨᱤ ᱱᱟᱦᱟᱜ ᱮᱱᱮ ᱛᱤᱨᱯᱟᱹᱞ ᱮᱢ ᱟᱠᱟᱫ ᱞᱮ ᱟᱨ ᱪᱮᱫ ᱦᱚᱸ ᱱᱟᱦᱟᱜ ᱚᱱᱠᱟ ᱢᱟ ᱟᱹᱣᱨᱤᱭᱟ᱾ ᱢᱮᱰᱟᱢ ᱡᱚᱦᱟᱨ ᱜᱮ, ᱥᱚᱨᱠᱟᱨ ᱯᱟᱦᱴᱟ ᱠᱷᱚᱱ ᱪᱮᱫ ᱥᱩᱵᱤᱫᱷᱟ ᱠᱚᱯᱮ ᱧᱟᱢ ᱠᱮᱫᱟ? ᱚᱱᱠᱟ ᱫᱚ ᱪᱮᱫ ᱥᱩᱵᱤᱫᱷᱟ ᱦᱚᱸ ᱧᱟᱢ ᱫᱚ ᱚᱱᱠᱟ ᱫᱚ ᱧᱟᱢ ᱟᱠᱟᱱᱟ, ᱢᱟᱱᱮ ᱛᱤᱨᱯᱟᱹᱞ ᱧᱟᱢ ᱟᱠᱟᱱᱟ᱾ ᱟᱨ ᱚᱱᱠᱟ ᱫᱚ ᱪᱮᱫ ᱦᱚᱸ ᱵᱟᱝᱟ, ᱚᱱᱠᱟ ᱫᱚ ᱞᱟᱹᱭ ᱟᱠᱟᱫ ᱟᱭ ᱱᱟᱦᱟᱜ, ᱢᱟᱱᱮ ᱯᱩᱭᱥᱟᱹ ᱮᱢᱚᱜᱼᱟ ᱢᱮᱱᱛᱮ, ᱟᱨ ᱪᱷᱟᱛᱚ ᱚᱲᱟᱜ ᱜᱮ ᱱᱟᱦᱟᱜ ᱵᱮᱱᱟᱜᱼᱟ᱾ ᱟᱨ ᱚᱱᱟ ᱢᱮᱱᱮᱫᱼᱟ ᱱᱤᱛᱚᱜ ᱩᱢᱩᱞᱚᱜ ᱞᱟᱹᱜᱤᱫ ᱛᱮ ᱟᱡᱵᱮᱥᱴᱚᱨ ᱫᱚᱨᱠᱟᱨ, ᱢᱟᱱᱮ ᱞᱟᱜᱟᱜᱼᱟ ᱱᱤᱛᱚᱜ ᱩᱢᱩᱞᱚᱜ ᱦᱟᱛᱟᱲ ᱞᱟᱹᱜᱤᱫ ᱱᱟᱦᱟᱜ ᱟᱡᱵᱮᱥᱴᱚᱨ ᱫᱚᱨᱠᱟᱨᱚᱜᱼᱟ ᱟᱨ ᱪᱷᱟᱛᱚ ᱚᱲᱟᱜ ᱢᱮᱱᱛᱮ ᱯᱮ ᱧᱟᱢ ᱫᱟᱲᱮᱭᱟᱜᱼᱟ᱾ ᱟᱫᱚ ᱚᱱᱟᱜᱮ ᱥᱚᱨᱠᱟᱨ ᱴᱷᱮᱱ ᱞᱮ ᱡᱚᱦᱟᱨᱚᱜ ᱠᱟᱱᱟ, ᱢᱟᱱᱮ ᱟᱹᱰᱤ ᱞᱚᱜᱚᱱ ᱛᱮ ᱦᱩᱱᱟᱹᱝ ᱩᱢᱩᱞ ᱞᱮ ᱵᱮᱱᱟᱣ ᱟᱞᱮ ᱠᱷᱟᱱ ᱟᱹᱰᱤ ᱱᱟᱯᱟᱭᱚᱜᱼᱟ᱾ ᱚᱱᱟ ᱡᱚᱢ ᱧᱩ ᱦᱩᱱᱟᱹᱝ ᱟᱨ ᱚᱲᱟᱜ ᱩᱢᱩᱞ, ᱟᱞᱮ ᱫᱚ ᱟᱨ ᱪᱮᱫ ᱦᱚᱸ ᱩᱱᱟᱹᱜ ᱫᱚ ᱵᱟᱞᱮ ᱠᱷᱚᱡᱚᱜ ᱠᱟᱱᱟ᱾ ᱢᱟᱱᱮ ᱤᱱᱟᱹᱜᱮ ᱟᱞᱮᱭᱟᱜ ᱫᱚ ᱟᱹᱰᱤ ᱡᱚᱨᱩᱨᱤ, ᱥᱚᱨᱠᱟᱨ ᱴᱷᱮᱱ ᱪᱮᱫ ᱞᱮᱠᱟᱨᱮ ᱱᱚᱣᱟ ᱠᱟᱛᱷᱟ ᱥᱮᱴᱮᱨᱚᱜᱼᱟ, ᱚᱱᱟᱜᱮ ᱟᱹᱰᱤ᱾ ᱴᱷᱤᱠ, ᱴᱷᱤᱠ, ᱟᱹᱰᱤ ᱟᱹᱰᱤ ᱥᱟᱨᱦᱟᱣ᱾ ᱱᱚᱰᱮ ᱵᱚᱱ ᱧᱮᱞ ᱛᱤᱭᱳᱜ ᱫᱟᱲᱮᱭᱟᱠᱚ ᱠᱟᱱ ᱜᱮᱭᱟ ᱡᱮ ᱥᱚᱨᱠᱟᱨ ᱢᱟ ᱦᱚᱲ ᱦᱚᱯᱚᱱ ᱠᱚᱣᱟᱜ ᱫᱩᱠ ᱦᱟᱨᱠᱮᱛ ᱨᱮ ᱛᱤᱸᱜᱩᱱ ᱠᱟᱱ ᱜᱮᱭᱟ, ᱢᱮᱱᱠᱷᱟᱱ ᱚᱱᱟ ᱠᱷᱚᱱ ᱢᱟᱲᱟᱝ ᱛᱮᱦᱚᱸ ᱟᱨᱚ ᱱᱚᱰᱮ ᱠᱚ ᱥᱮᱴᱮᱨ ᱟᱠᱟᱱᱟ ᱥᱮᱪᱪᱷᱟᱥᱮᱵᱤ ᱥᱚᱝᱜᱚᱴᱷᱚᱱ ᱠᱚ᱾ ᱟᱨ ᱵᱟᱰᱟᱭᱚᱜ ᱠᱟᱱᱟ ᱵᱟᱵᱚᱡᱚᱲᱟ ᱟᱹᱛᱩ ᱠᱷᱚᱱ ᱠᱚ ᱦᱮᱡ ᱦᱤᱡᱩᱜ ᱠᱟᱱᱟ᱾ ᱱᱩᱠᱩ ᱛᱮᱦᱮᱧ ᱱᱚᱰᱮᱱ ᱡᱟᱦᱟᱸ ᱦᱚᱲ ᱦᱚᱯᱚᱱ ᱠᱚ ᱟᱱᱟᱴ ᱮᱴᱠᱮᱴᱚᱬᱮ ᱧᱮᱞᱛᱮ ᱚᱲᱟᱜ ᱫᱩᱣᱟᱹᱨ ᱥᱟᱯᱷᱟ ᱥᱩᱛᱨᱟᱹ ᱠᱟᱹᱢᱤ ᱦᱚᱨᱟ ᱨᱮᱠᱚ ᱪᱷᱩᱴᱟᱹᱣ ᱠᱟᱱᱟ᱾ ᱱᱚᱣᱟ ᱠᱚ ᱤᱫᱤ ᱠᱟᱛᱮ ᱵᱟᱹᱲᱛᱤ ᱵᱚᱱ ᱵᱟᱰᱟᱭᱟ ᱟᱠᱚᱨᱮᱱ ᱡᱟᱦᱟᱸ ᱠᱟᱹᱢᱤ ᱨᱮᱠᱚ ᱪᱷᱩᱴᱟᱹᱣ ᱟᱠᱟᱱ᱾ ᱜᱚᱢᱠᱮ ᱡᱚᱦᱟᱨ ᱜᱮ᱾ ᱟᱹᱞᱤᱧ ᱟᱨ ᱫᱚ ᱢᱤᱫ ᱦᱚᱲ ᱢᱮᱱᱟᱜ ᱦᱟᱸᱜ᱾ ᱢᱮᱱᱮᱫ ᱞᱤᱧ, ᱟᱯᱮ ᱡᱟᱦᱟᱸ ᱱᱚᱰᱮ ᱯᱮ ᱠᱟᱹᱢᱤ ᱠᱟᱱ ᱛᱟᱵᱚᱱᱟ, ᱮᱸᱰᱮᱠᱷᱟᱱ ᱟᱯᱮ ᱪᱮᱫ ᱞᱮᱠᱟᱱᱟᱜ ᱩᱭᱦᱟᱹᱨ ᱫᱤᱥᱟᱹ ᱯᱮ ᱫᱚᱦᱚ ᱟᱠᱟᱫᱼᱟ? ᱜᱚᱢᱠᱮ ᱡᱚᱦᱟᱨ ᱜᱮ, ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱯᱮ ᱪᱮᱫ ᱞᱮᱠᱟ ᱩᱭᱦᱟᱹᱨ ᱫᱤᱥᱟᱹ ᱠᱟᱛᱮ ᱛᱮᱦᱮᱧ ᱱᱚᱝᱠᱟᱱᱟᱜ ᱠᱟᱹᱢᱤ ᱦᱚᱨᱟ ᱯᱮ ᱞᱟᱦᱟ ᱟᱠᱟᱫᱼᱟ? ᱱᱚᱣᱟ ᱫᱚ ᱛᱮᱦᱮᱧᱟᱜ ᱵᱚᱞᱮ ᱫᱚ ᱵᱟᱝ ᱠᱟᱱᱟ, ᱛᱚ ᱛᱮᱦᱮᱧ ᱜᱮ ᱱᱚᱣᱟ ᱯᱷᱟᱥᱴ ᱴᱟᱭᱤᱢ ᱦᱩᱭᱩᱜ ᱠᱟᱱᱟ ᱚᱱᱠᱟ ᱫᱚ ᱵᱟᱝ, ᱢᱟᱲᱟᱝ ᱦᱚᱸ ᱦᱩᱭ ᱵᱟᱲᱟ ᱟᱠᱟᱱ ᱜᱮᱭᱟ ᱱᱚᱝᱠᱟᱱᱟᱜ᱾ ᱡᱟᱦᱟᱸ ᱱᱤᱦᱟᱹᱛᱤ ᱚᱥᱩᱵᱤᱫᱷᱟ ᱟᱠᱟᱱ ᱜᱮᱭᱟ ᱠᱚ, ᱚᱱᱟ ᱡᱟᱭᱜᱟ ᱨᱮ ᱜᱚᱲᱚ ᱥᱚᱯᱚᱦᱚᱫ ᱵᱟᱵᱚᱡᱚᱲᱟ ᱠᱚᱲᱟ ᱠᱚ ᱮᱢ ᱟᱠᱟᱫ ᱜᱮᱭᱟ, ᱠᱞᱚᱵᱽ ᱠᱚᱲᱟ᱾ ᱦᱳᱭ᱾ ᱱᱚᱣᱟ ᱢᱮᱱᱛᱮ ᱡᱮ ᱟᱹᱛᱩ ᱡᱟᱠ ᱚᱱᱠᱟ ᱫᱚ ᱵᱟᱝ, ᱠᱞᱚᱵᱽ ᱨᱮᱱ ᱡᱟᱦᱟᱸ ᱢᱮᱢᱵᱚᱨ ᱢᱮᱱᱟᱜ ᱠᱚᱣᱟ ᱩᱱᱠᱩ ᱮᱱᱦᱚᱸ ᱠᱞᱚᱵᱽ ᱨᱮ ᱯᱷᱟᱱᱰ ᱢᱟ ᱯᱨᱟᱭ ᱵᱚ ᱵᱟᱲᱟᱭ ᱜᱮᱭᱟ, ᱚᱱᱠᱟ ᱫᱚ ᱡᱤᱨᱳ ᱫᱷᱟᱨᱟ ᱵᱟᱠᱷᱟᱱ ᱢᱟᱭᱱᱟᱥ ᱫᱷᱟᱨᱟ ᱜᱮ ᱛᱟᱦᱮᱱᱟ᱾ ᱮᱱ ᱨᱮᱦᱚᱸ ᱱᱤᱡᱮᱨᱟᱜ ᱢᱟᱱᱮ ᱢᱚᱱᱳᱵᱚᱞᱚ ᱡᱮ ᱢᱤᱫᱴᱤᱡ ᱯᱩᱭᱥᱟᱹ ᱯᱚᱛᱨᱚ ᱫᱚ ᱚᱱᱠᱟ ᱢᱟᱨᱟᱝ ᱡᱤᱱᱤᱥ ᱫᱚ ᱵᱟᱝ ᱠᱟᱱᱟ, ᱦᱚᱲ ᱫᱟᱲᱮ ᱡᱩᱫᱤ ᱛᱟᱦᱮᱱᱟ ᱮᱱᱠᱷᱟᱱ ᱚᱱᱟ ᱦᱤᱥᱟᱹᱵ ᱟᱞᱮ ᱩᱭᱦᱟᱹᱨ ᱠᱟᱛᱮ ᱵᱟᱝᱟ, ᱟᱵᱚ ᱡᱮᱦᱮᱛᱩ ᱟᱵᱚᱣᱟᱜ ᱦᱚᱸ ᱯᱨᱳᱜᱨᱟᱢ ᱛᱟᱦᱮᱱ ᱠᱟᱱ ᱜᱮᱭᱟ ᱟᱨ ᱦᱚᱲᱟᱜ ᱦᱚᱸ ᱯᱨᱳᱜᱨᱟᱢ ᱛᱟᱦᱮᱱ ᱠᱟᱱ ᱜᱮᱭᱟ, ᱛᱚ ᱱᱚᱝᱠᱟᱱᱟᱜ ᱫᱩᱠ ᱵᱮᱲᱟ ᱨᱮ ᱡᱩᱫᱤ ᱟᱵᱚ ᱵᱟᱵᱚ ᱥᱟᱦᱟᱡᱽᱡᱚ ᱠᱚᱣᱟ ᱮᱱᱠᱷᱟᱱ ᱟᱵᱚᱣᱟᱜ ᱢᱟᱱᱮ ᱢᱟᱹᱱᱢᱤ ᱦᱚᱯᱚᱱ ᱡᱟᱱᱟᱢ ᱠᱟᱛᱮ ᱚᱵᱮᱨᱛᱷᱟ ᱜᱮᱭᱟ᱾ ᱠᱤᱪᱷᱤ ᱨᱮᱦᱚᱸ ᱜᱚᱲᱚ ᱥᱚᱯᱚᱦᱚᱫ ᱛᱟᱦᱮᱱ ᱢᱟ, ᱚᱱᱟ ᱦᱤᱥᱟᱹᱵ ᱟᱞᱮ ᱫᱚ ᱩᱭᱦᱟᱹᱨ ᱠᱟᱛᱮ ᱞᱮ ᱦᱮᱡ ᱟᱠᱟᱱᱟ᱾ ᱚᱱᱠᱟ ᱫᱚ ᱠᱷᱟᱨᱟᱯ ᱫᱚ ᱵᱟᱝᱟ, ᱢᱟᱱᱮ ᱟᱞᱮ ᱞᱮ ᱩᱭᱦᱟᱹᱨ ᱟᱠᱟᱫᱼᱟ ᱜᱚᱲᱚ ᱥᱚᱯᱚᱦᱚᱫ ᱵᱚᱱ ᱮᱢᱟ ᱠᱚᱣᱟ ᱡᱟᱦᱟᱸ ᱛᱤᱱᱟᱹᱜ ᱵᱚ ᱥᱚᱢᱵᱷᱚᱵ ᱤᱱᱟᱹᱜ, ᱚᱱᱟ ᱞᱮᱠᱟᱛᱮ ᱡᱟᱦᱳ ᱛᱮᱦᱮᱧ ᱱᱚᱰᱮ ᱞᱮ ᱥᱮᱴᱮᱨ ᱟᱠᱟᱱᱟ ᱟᱨ ᱚᱱᱟ ᱩᱛᱩ ᱫᱟᱠᱟ ᱨᱮᱭᱟᱜ ᱵᱮᱵᱚᱥᱛᱷᱟ ᱦᱚᱸ ᱢᱮᱱᱟᱜᱼᱟ᱾ ᱚᱱᱟ ᱥᱟᱞᱟᱜ ᱛᱮ ᱡᱮᱦᱮᱛᱩ ᱟᱹᱣᱨᱤ ᱤᱥᱤᱱᱚᱜ ᱵᱷᱳᱨ ᱛᱮ ᱱᱚᱰᱮ ᱱᱟᱦᱟᱜ ᱵᱚ ᱪᱟᱹᱞᱩ ᱟᱠᱟᱫ ᱥᱟᱯᱷᱟ ᱥᱩᱛᱨᱟᱹ, ᱟᱨ ᱟᱵᱚᱣᱟᱜ ᱩᱭᱦᱟᱹᱨ ᱢᱮᱱᱟᱜᱼᱟ ᱥᱟᱯᱷᱟ ᱥᱩᱛᱨᱟᱹ ᱱᱤᱨᱟᱹᱲ ᱰᱟᱦᱟᱨ, ᱚᱱᱟ ᱜᱮ ᱩᱭᱦᱟᱹᱨ ᱠᱟᱛᱮ ᱜᱮ ᱟᱵᱚ ᱵᱚ ᱪᱟᱹᱞᱩ ᱟᱠᱟᱫ᱾ ᱥᱚᱪᱪᱷᱚ ᱵᱷᱟᱨᱚᱛ ᱚᱵᱷᱤᱡᱟᱱ ᱡᱟᱦᱟᱸ ᱢᱮᱱᱟᱜᱼᱟ, ᱚᱱᱟ ᱱᱟᱨᱟ ᱞᱟᱜᱟᱣ ᱠᱟᱛᱮ ᱛᱮᱦᱮᱧ ᱟᱞᱮ ᱥᱟᱯᱷᱟ ᱪᱮᱛᱟᱱ ᱨᱮ ᱫᱷᱮᱭᱟᱱ ᱞᱮ ᱮᱢᱮᱜᱼᱟ᱾ ᱚᱱᱟ ᱦᱤᱥᱟᱹᱵ ᱟᱞᱮ ᱛᱮᱦᱮᱧ ᱱᱚᱣᱟ ᱥᱟᱯᱷᱟ ᱵᱟᱠᱷᱨᱟ ᱞᱮ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ᱾ ᱱᱤᱛᱚᱜ ᱡᱟᱦᱟᱸ ᱡᱩᱲᱟᱹᱣ ᱨᱮᱠᱤᱱ ᱛᱟᱦᱮᱸ ᱠᱟᱱ ᱛᱟᱦᱮᱸᱫ, ᱱᱩᱠᱤᱱ ᱫᱚ ᱱᱟᱦᱟᱜ ᱟᱵᱚ ᱵᱟᱵᱚᱡᱚᱲᱟ ᱟᱹᱛᱩ, ᱡᱟᱦᱟᱸ ᱫᱚ ᱠᱞᱟᱵᱽ ᱛᱟᱠᱚ ᱢᱮᱱᱟᱜᱼᱟ ᱵᱟᱵᱚᱡᱚᱲᱟ ᱨᱮ, ᱡᱟᱦᱟᱸ ᱢᱤᱫᱴᱟᱝ ᱥᱟᱯᱷᱟ ᱥᱩᱛᱨᱟᱹ ᱟᱹᱛᱩ ᱴᱚᱞᱟ ᱫᱚᱦᱚ, ᱟᱨ ᱱᱤᱭᱩᱡᱽ ᱠᱚᱨᱮ ᱦᱚᱸᱵᱚᱱ ᱧᱮᱞ ᱟᱹᱜᱩ ᱟᱠᱟᱫ ᱜᱮᱭᱟ ᱡᱮ ᱵᱟᱵᱚᱡᱚᱲᱟ ᱟᱹᱛᱩ ᱢᱤᱫᱴᱟᱝ ᱟᱹᱰᱤ ᱥᱟᱯᱷᱟ ᱥᱩᱛᱨᱟᱹ ᱟᱹᱛᱩ ᱠᱟᱱᱟ, ᱥᱚᱪᱪᱷᱚ ᱵᱷᱟᱨᱚᱛ ᱨᱮᱱᱟᱜ ᱢᱤᱫᱴᱟᱝ ᱟᱹᱰᱤ ᱢᱟᱨᱟᱝ ᱮᱱᱮᱢ ᱢᱮᱱ ᱞᱮᱠᱷᱟᱱ ᱜᱟᱱᱚᱜᱼᱟ᱾ ᱟᱫᱚ ᱱᱚᱣᱟ ᱠᱚ ᱤᱫᱤ ᱠᱟᱛᱮᱱ ᱜᱮ ᱱᱚᱰᱮ ᱵᱟᱵᱚᱡᱚᱲᱟ ᱠᱷᱚᱱ ᱠᱚ ᱦᱮᱡ ᱥᱮᱴᱮᱨ ᱞᱮᱱᱟ᱾ ᱡᱟᱦᱳ, ᱟᱵᱚ ᱱᱚᱣᱟ ᱵᱟᱰᱟᱭ ᱧᱟᱢᱚᱜ ᱠᱟᱱᱟ ᱟᱨ ᱱᱚᱰᱮ ᱠᱷᱚᱱ ᱫᱚᱦᱚ ᱨᱮᱱᱟᱜ ᱦᱚᱸ ᱞᱟᱹᱠᱛᱤ ᱥᱮᱴᱮᱨᱚᱜ ᱠᱟᱱᱟ ᱡᱮ ᱠᱞᱟᱵᱽ ᱪᱮ ᱮᱥᱳᱥᱤᱭᱮᱥᱚᱱ ᱟᱨ ᱥᱚᱝᱜᱷᱚ ᱫᱚ ᱢᱤᱫᱴᱟᱝ ᱯᱟᱛᱟ ᱯᱚᱨᱚᱵᱽ ᱪᱮ ᱯᱷᱩᱴᱵᱚᱞ ᱮᱱᱮᱡ ᱱᱚᱣᱟ ᱥᱟᱯᱲᱟᱣ ᱥᱩᱢᱩᱝ ᱫᱚ ᱵᱟᱝᱟ, ᱡᱮ ᱟᱹᱛᱩ ᱟᱹᱛᱩ ᱨᱮᱱᱟᱜ ᱠᱞᱟᱵᱽ ᱟᱯᱱᱟᱨ ᱟᱹᱛᱩ ᱟᱰᱮᱯᱟᱥᱮ ᱨᱮ ᱡᱟᱦᱟᱱᱟᱜ ᱜᱮ ᱫᱩᱠ ᱦᱟᱨᱠᱮᱛ ᱟᱱᱟᱴ ᱮᱴᱠᱮᱴᱚᱬᱮ ᱡᱟᱦᱟᱱᱟᱜ ᱜᱮ ᱚᱱᱠᱟᱱᱟᱜ ᱢᱚᱦᱚᱞ ᱡᱩᱫᱤ ᱛᱤᱸᱜᱩ ᱨᱟᱠᱟᱵᱚᱜᱼᱟ, ᱚᱱᱟ ᱠᱚ ᱥᱩᱫᱷᱟᱹᱨ ᱞᱟᱹᱜᱤᱫ ᱛᱮᱦᱚᱸ ᱢᱤᱫᱴᱟᱝ ᱟᱹᱛᱩ ᱨᱮᱱᱟᱜ ᱠᱞᱟᱵᱟᱜ ᱦᱚᱸ ᱫᱟᱭᱤᱛᱛᱚ ᱟᱹᱰᱤ ᱢᱟᱨᱟᱝ ᱜᱮᱭᱟ ᱢᱮᱱᱛᱮ ᱛᱮᱦᱮᱧ ᱵᱟᱵᱚᱡᱚᱲᱟ ᱨᱮ ᱡᱟᱦᱟᱸ ᱟᱠᱚ ᱠᱚ ᱜᱚᱲᱦᱚᱱ ᱟᱠᱟᱫ ᱠᱞᱟᱵᱽ ᱛᱮᱦᱮᱧ ᱱᱚᱣᱟ ᱟᱵᱚ ᱢᱤᱫᱴᱟᱝ ᱥᱮᱪᱮᱫᱚᱜ ᱞᱮᱠᱟᱱ ᱢᱚᱦᱚᱞᱮ ᱞᱟᱹᱭ ᱟᱵᱚᱱ ᱠᱟᱱᱟ ᱡᱮ ᱩᱱᱠᱩ ᱛᱮᱦᱮᱧ ᱱᱚᱰᱮᱱᱟᱜ ᱫᱩᱠ ᱨᱮᱱᱟᱜ ᱢᱚᱦᱚᱞ ᱧᱮᱞ ᱠᱟᱛᱮᱱ ᱟᱹᱛᱩ ᱡᱟᱠ ᱠᱞᱟᱵᱽ ᱠᱚᱲᱟ ᱦᱮᱡ ᱠᱟᱛᱮᱱ ᱛᱮᱦᱮᱧ ᱱᱚᱣᱟ ᱠᱮᱥᱚᱨ ᱜᱟᱹᱲᱭᱟᱹ ᱟᱹᱛᱩ ᱨᱮ ᱡᱟᱦᱟᱸ ᱡᱮ ᱦᱚᱭ ᱫᱟᱜ ᱛᱮ ᱥᱟᱛᱮ ᱥᱟᱹᱲᱤᱢᱮ ᱨᱟᱹᱯᱩᱫ ᱟᱠᱟᱫ, ᱚᱱᱟ ᱠᱚ ᱥᱟᱯᱷᱟ ᱥᱩᱛᱨᱟᱹ ᱠᱟᱹᱢᱤ ᱨᱮ ᱱᱚᱰᱮ ᱵᱟᱵᱚᱡᱚᱲᱟ ᱨᱮᱱ ᱠᱞᱟᱵᱽ ᱠᱚᱲᱟ ᱠᱚᱦᱚᱸ ᱞᱟᱜᱟᱣ ᱨᱮ ᱢᱮᱱᱟᱜ ᱟᱠᱟᱫ ᱠᱚᱣᱟ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱞᱟᱜ ᱛᱮ ᱟᱹᱞᱤᱧᱤᱡ ᱠᱮᱢᱨᱟ ᱡᱚᱨᱱᱟᱞᱤᱥᱴ ᱪᱷᱚᱴᱟᱭ ᱢᱩᱨᱢᱩ, ᱥᱟᱨᱱᱟ ᱢᱤᱰᱤᱭᱟ, ᱢᱚᱭᱩᱨᱵᱷᱚᱸᱡᱽ, ᱳᱰᱤᱥᱟ᱾